ᱨᱟᱴᱩ, ᱨᱟᱴᱩ᱾ ᱮᱜᱳ, ᱭᱟ, ᱫᱮ, ᱚᱰᱚᱠ ᱦᱚᱫᱚᱜ ᱢᱮ᱾ ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱱᱟ ᱮᱜᱳ, ᱡᱚᱛᱚ ᱯᱚᱭᱥᱟᱧ ᱟᱹᱜᱩ ᱟᱠᱟᱫᱼᱟ᱾ ᱛᱤᱱᱟᱹᱜ ᱪᱟᱨᱮᱢ ᱞᱮᱴᱚᱜ ᱠᱟᱱᱟ? ᱱᱤᱛᱚᱜ ᱢᱮᱨᱚᱢ ᱟᱲᱟᱜ ᱵᱮᱲᱟ ᱠᱚ ᱦᱩᱭᱱᱟ ᱱᱟᱦᱟᱜ, ᱩᱱᱤ ᱱᱚᱣᱟ ᱫᱚ ᱟᱫᱚ ᱵᱟᱭ ᱧᱚᱜ ᱞᱮ ᱥᱮ᱾ ᱦᱳᱭ, ᱵᱟᱭ ᱢᱟ ᱵᱟᱭ ᱞᱟᱹᱭᱟ᱾ ᱦᱳᱭ, ᱪᱮᱫ ᱢᱟᱥᱮ ᱦᱳᱭ᱾ ᱤᱧ ᱱᱟᱦᱟᱜ ᱩᱱᱤ ᱢᱮᱨᱚᱢᱤᱧ ᱧᱟᱢᱮ ᱠᱟᱱᱟ ᱥᱮ ᱵᱟᱝᱟ? ᱢᱟᱱᱮ ᱞᱟᱹᱭ ᱢᱟᱧ ᱞᱟᱹᱭ ᱟᱠᱟᱫ ᱠᱚᱣᱟ ᱡᱮ ᱱᱟᱦᱟᱜ ᱜᱟᱯᱟ ᱥᱮᱛᱟᱜ ᱨᱤᱧ ᱦᱤᱡᱩᱜᱼᱟ᱾ ᱦᱮᱸ᱾ ᱚᱱᱟ ᱠᱟᱛᱷᱟ ᱜᱮ᱾ ᱟᱫᱚ ᱡᱩᱫᱤ ᱱᱟᱦᱟᱜ ᱤᱧ ᱧᱟᱢᱮ ᱠᱟᱱᱟ ᱢᱮᱱᱠᱷᱟᱱ ᱱᱟᱦᱟᱜ ᱛᱮᱦᱮᱧ ᱟᱹᱜᱩ ᱛᱚᱨᱟᱭ ᱠᱟᱱᱟ᱾ ᱦᱳᱭ ᱜᱚ, ᱟᱹᱜᱩ ᱛᱚᱨᱟ ᱩᱛᱟᱹᱨᱮᱢ᱾ ᱟᱹᱰᱤ ᱜᱟᱱ ᱠᱟᱹᱢᱤ ᱠᱚ ᱢᱮᱱᱟᱜᱼᱟ ᱥᱮ᱾ ᱦᱳᱭ, ᱴᱷᱤᱠ ᱜᱮᱭᱟ᱾ ᱦᱳᱭ, ᱟᱢ ᱦᱚᱸ ᱚᱱᱠᱟ ᱟᱨ ᱚᱲᱟᱜ ᱠᱚᱨᱮ ᱫᱚ ᱟᱞᱚᱢ ᱤᱭᱟᱹ ᱵᱟᱲᱟᱜᱼᱟ᱾ ᱥᱮᱴᱮᱨ ᱮᱱᱟ ᱵᱚᱸᱜᱟ ᱠᱚ ᱛᱟᱵᱚᱱ, ᱚᱱᱟ ᱚᱲᱟᱜ ᱠᱚ ᱥᱟᱯᱷᱟ ᱦᱩᱭᱩᱜᱼᱟ᱾ ᱦᱳᱭ, ᱦᱳᱭ, ᱴᱷᱤᱠ ᱜᱮᱭᱟ, ᱤᱧᱟᱹᱜ ᱠᱟᱹᱢᱤ ᱤᱧᱤᱧ ᱠᱟᱹᱢᱤᱭᱟ, ᱟᱢ ᱪᱟᱞᱟᱜ ᱢᱮᱥᱮ᱾ ᱴᱷᱤᱠ, ᱴᱷᱤᱠ᱾ ᱛᱤᱱᱟᱹᱜ ᱠᱚ ᱞᱟᱜᱟᱣ ᱮᱢᱟ ᱫᱮᱥᱤ ᱠᱟᱹᱴᱤᱡ ᱥᱤᱠᱨᱮᱴ᱾ ᱥᱤᱠᱨᱮᱴ ᱚᱠᱚᱭ ᱴᱷᱮᱱ ᱛᱟᱦᱮᱸ ᱠᱟᱱᱟ? ᱞᱟᱫᱟ ᱞᱟᱫᱟ ᱛᱮ ᱥᱤᱠᱨᱮᱴ ᱵᱩᱡᱷᱟᱹᱣ ᱪᱟᱵᱟ ᱜᱚᱫ ᱠᱮᱫᱟ᱾ ᱢᱟᱥᱮ ᱚᱰᱚᱠ ᱜᱚᱫ ᱢᱮ ᱥᱮ᱾ ᱞᱚᱜᱚᱱ ᱚᱰᱚᱠ ᱦᱚᱫ ᱢᱮ ᱱᱟ᱾ ᱟᱯᱮ ᱫᱚ ᱵᱮᱥ ᱜᱮᱯᱮ ᱵᱩᱡᱷᱟᱹᱣᱮᱫ ᱛᱟᱞᱤᱧ ᱫᱚ᱾ ᱮ, ᱫᱤᱭᱟ ᱥᱤ ᱞᱚᱜᱚᱱ ᱴᱷᱮᱱ, ᱞᱚᱜᱚᱱ, ᱞᱚᱜᱚᱱ᱾ ᱦᱮᱸ, ᱫᱤᱭᱟ ᱥᱤ, ᱪᱷᱚᱨ ᱢᱮᱥᱮ ᱱᱟ ᱞᱚᱜᱚᱱ᱾ ᱪᱷᱚᱨ ᱢᱮ᱾ ᱟᱢᱟᱜ ᱟᱢᱜᱮ, ᱤᱧ ᱫᱚ ᱱᱟᱜ ᱥᱟᱨᱮᱡᱟᱜ ᱤᱧ ᱫᱚ ᱵᱟᱝ᱾ ᱟᱪᱪᱷᱟ, ᱴᱷᱤᱠ ᱜᱮᱭᱟ, ᱤᱱᱟᱹ ᱜᱮᱵᱚᱱ ᱧᱩᱭᱟ, ᱦᱮᱸ᱾ ᱟᱨ ᱦᱟᱱᱛᱮ ᱨᱮ ᱟᱨ ᱦᱟᱱᱛᱮ ᱨᱮ ᱱᱟᱜ ᱵᱟᱹᱱᱩᱜᱼᱟ, ᱚᱱᱟ ᱫᱚ ᱫᱚᱦᱚ ᱠᱟᱜ ᱢᱮ᱾ ᱱᱚᱣᱟ ᱜᱮ ᱥᱟᱨᱮᱡ ᱦᱟᱹᱴᱤᱧ ᱦᱟᱹᱴᱤᱧ ᱛᱮᱵᱚᱱ ᱧᱩᱭᱟ᱾ ᱦᱮᱸ? ᱭᱟ, ᱢᱟ ᱵᱮᱱ ᱟᱹᱲᱤᱧ ᱦᱚᱪᱚᱭᱮᱫ ᱫᱚ ᱫᱮ᱾ ᱚᱠᱟ ᱞᱮᱠᱟᱢ ᱪᱷᱚᱨᱮᱜᱼᱟ ᱫᱮ, ᱤᱧ ᱪᱷᱚᱨ ᱟᱵᱮᱱ ᱠᱟᱱᱟ ᱢᱟᱥᱮ᱾ ᱪᱮᱞᱮ? ᱜᱟᱱ ᱠᱮᱜᱼᱟᱢ ᱥᱮ? ᱜᱟᱱ ᱠᱟᱹᱱᱟᱹᱧ, ᱟᱹᱰᱤ ᱠᱚᱲᱟ ᱠᱟᱱᱟ᱾ ᱮ ᱫᱮ, ᱚᱱᱟ ᱠᱷᱚᱱᱟᱜ ᱜᱮ ᱟᱢ ᱩᱪᱟᱹᱲ ᱢᱮ ᱥᱮ, ᱚᱱᱠᱟ ᱞᱟᱜᱟ ᱢᱮ᱾ ᱦᱮᱸ, ᱡᱚᱢ ᱠᱚ᱾ ᱪᱮᱞᱮ ᱜᱚᱢᱠᱮ? ᱚᱦᱚ᱾ ᱛᱚᱞ ᱦᱟᱛᱟᱲ ᱠᱟᱫᱮ ᱜᱮᱭᱟ ᱵᱤᱱ ᱵᱟ? ᱚᱦᱚ, ᱛᱚᱞ ᱟᱠᱟᱫᱮᱭᱟᱹᱧ, ᱟᱫᱚ ᱟᱢ ᱜᱤᱧ ᱛᱟᱺᱜᱤ ᱜᱚᱫ ᱞᱮᱫ ᱢᱮᱭᱟ, ᱵᱩᱡᱷᱟᱹᱣ᱾ ᱟᱪᱪᱷᱟ, ᱟᱪᱪᱷᱟ᱾ ᱟᱫᱚ ᱵᱟᱢ ᱦᱮᱡ ᱦᱚᱫ ᱞᱮᱱᱠᱷᱟᱱ ᱟᱫᱚ ᱦᱟᱯᱮ ᱯᱟᱞᱦᱟ ᱛᱮᱱᱟᱜ ᱤᱧ ᱟᱹᱜᱩ ᱦᱟᱛᱟᱲᱟ ᱞᱮᱜᱮ᱾ ᱦᱳᱭ, ᱦᱳᱭ, ᱟᱫᱚ ᱤᱱ ᱦᱤᱞᱳᱜ ᱦᱮᱡ ᱢᱟᱧ ᱦᱮᱡ ᱞᱮᱱ ᱜᱮ ᱛᱟᱦᱮᱸᱫ, ᱟᱫᱚ ᱢᱮᱨᱚᱢ ᱠᱚᱫᱚᱧ ᱧᱮᱞ ᱤᱫᱤ ᱞᱮᱫᱮ ᱛᱟᱦᱮᱸᱫ᱾ ᱦᱚᱸ᱾ ᱟᱫᱚ ᱫᱚᱨᱫᱟᱢ ᱠᱟᱛᱷᱟᱧ ᱠᱩᱞᱤ ᱠᱮᱫ ᱠᱚ ᱠᱷᱟᱱ, ᱟᱫᱚ ᱤᱱ ᱦᱤᱞᱳᱜ ᱢᱟ ᱟᱢ ᱢᱟ ᱵᱟᱢ ᱛᱟᱦᱮᱸ ᱠᱟᱱᱟ᱾ ᱦᱚᱸ, ᱵᱟᱹᱧ ᱛᱟᱦᱮᱸ ᱠᱟᱱᱟ, ᱩᱱᱤ ᱵᱩᱰᱷᱤ ᱛᱟᱦᱮᱸ ᱠᱟᱱᱟᱭ᱾ ᱦᱳᱭ, ᱦᱳᱭ, ᱟᱫᱚ ᱞᱟᱹᱭᱟᱹᱧ ᱠᱟᱱ ᱜᱮ ᱛᱟᱦᱮᱸᱫ᱾ ᱦᱳᱭ, ᱦᱳᱭ, ᱩᱱᱤ ᱦᱚᱸ ᱢᱤᱛᱟᱹᱧ ᱠᱟᱱᱟ, ᱦᱟᱹᱱᱤ ᱵᱟᱹᱵᱩ ᱜᱮ ᱛᱟᱞᱮ ᱫᱚᱨᱫᱟᱢ ᱠᱚᱢᱟ, ᱩᱱᱤ ᱜᱮ ᱢᱮᱨᱚᱢ ᱢᱟᱭ ᱫᱚᱦᱚ ᱟᱠᱟᱫ ᱠᱚᱣᱟ, ᱟᱞᱮ ᱫᱚ ᱤᱧ ᱵᱩᱰᱷᱤ ᱮᱨᱟ ᱫᱚ ᱱᱟᱜ ᱛᱤᱱᱟᱹᱜ ᱤᱧ ᱞᱟᱹᱭ ᱜᱚᱫ ᱟᱢᱟ, ᱟᱨᱦᱚᱸ ᱠᱚ ᱮᱜᱮᱨᱤᱧᱟ ᱱᱟᱜ᱾ ᱚ, ᱦᱳᱭ, ᱟᱫᱚ ᱩᱱᱤ ᱵᱩᱰᱷᱤ ᱮᱨᱟ ᱥᱮ ᱵᱟᱭ ᱵᱟᱲᱟᱭᱟ ᱥᱮ ᱢᱮᱛᱟ ᱵᱩᱡᱷᱟᱹᱣ᱾ ᱦᱳᱭ ᱜᱚᱢᱠᱮ, ᱟᱫᱚ ᱢᱟ, ᱟᱫᱚ ᱵᱟᱵᱚᱱ ᱞᱮᱴᱟ, ᱫᱚᱨᱫᱟᱢ ᱠᱚᱜᱮ ᱞᱟᱹᱭ ᱢᱮ᱾ ᱟᱫᱚ ᱫᱚᱨᱫᱟᱢ? ᱦᱳᱭ᱾ ᱟᱪᱪᱷᱟ, ᱫᱚᱨᱫᱟᱢ ᱫᱚ ᱦᱩᱭᱩᱜ ᱠᱟᱱᱟ 5019 ᱴᱟᱠᱟ, ᱵᱩᱡᱷᱟᱹᱣ ᱥᱮ? 5019 ᱴᱟᱠᱟ᱾ ᱦᱳᱭ, 5019 ᱴᱟᱠᱟ᱾ ᱵᱟᱝ, ᱵᱮᱥ ᱜᱮ, ᱡᱤᱱᱤᱥ ᱠᱚᱫᱚ ᱵᱮᱥ ᱜᱮᱭᱟ, ᱵᱩᱡᱷᱟᱹᱣ? ᱦᱳᱭ ᱜᱚᱢᱠᱮ, ᱟᱫᱚ ᱵᱚᱸᱜᱟ ᱞᱟᱹᱜᱤᱫ ᱫᱚ ᱵᱮᱥ ᱜᱮᱭᱟ ᱠᱚ᱾ ᱦᱳᱭ, ᱦᱳᱭ, ᱦᱳᱭ᱾ ᱦᱳᱭ᱾ ᱵᱟᱝ, ᱵᱮᱥ ᱜᱮ, ᱢᱟᱲᱟᱝ ᱠᱚᱨᱮ ᱠᱷᱚᱱ ᱦᱚᱸᱠᱚ ᱤᱫᱤ ᱵᱟᱲᱟ ᱠᱟᱜ ᱠᱚᱣᱟ ᱤᱧ ᱴᱷᱮᱱ ᱠᱷᱚᱱ᱾ ᱚᱱᱟ ᱢᱟ ᱠᱟᱛᱷᱟ ᱜᱮ, ᱟᱨ ᱡᱮᱦᱮᱛᱩ ᱱᱩᱭ ᱢᱟ ᱵᱚᱸᱜᱟ ᱞᱟᱹᱜᱤᱫ ᱞᱤᱧ ᱤᱫᱤᱭᱮ ᱠᱟᱱᱟ, ᱮᱱᱠᱷᱟᱱ ᱟᱨ ᱢᱟᱱᱮ ᱚᱱᱠᱟ ᱢᱩᱞ ᱪᱟᱞ ᱢᱟ ᱵᱟᱭ ᱜᱟᱱᱚᱜ ᱠᱟᱱᱟ, ᱵᱟᱲᱟᱭ ᱠᱮᱜᱼᱟ ᱵᱤᱱ᱾ ᱟᱫᱚ 5019 ᱴᱟᱠᱟ ᱵᱤᱱ ᱤᱫᱤᱭᱟ ᱵᱟ? ᱦᱳᱭ᱾ ᱟᱪᱪᱷᱟ, ᱴᱷᱤᱠ ᱜᱮᱭᱟ ᱜᱚᱢᱠᱮ, ᱪᱮᱫ ᱞᱮᱠᱟ ᱛᱮᱞᱤᱧ ᱤᱫᱤᱭᱮᱭᱟ? ᱯᱩᱭᱥᱟᱹ ᱠᱚᱢᱟᱞᱤᱧ ᱟᱹᱜᱩ ᱟᱠᱟᱫ ᱜᱮᱭᱟ᱾ ᱟᱪᱪᱷᱟ ᱜᱚᱢᱠᱮ, ᱦᱚᱸ᱾ ᱟᱨ 20 ᱴᱟᱠᱟ ᱜᱟᱱ ᱞᱤᱧ ᱮᱢᱟ ᱵᱤᱱᱟ, ᱵᱟᱝᱠᱷᱟᱱ ᱤᱫᱤ ᱜᱚᱫ ᱟᱹᱞᱤᱧ ᱵᱤᱱ᱾ 20 ᱴᱟᱠᱟ ᱜᱟᱱ ᱵᱟ? ᱢᱟᱱᱮ ᱦᱳᱭ, ᱢᱟᱱᱮ ᱱᱩᱭᱟᱜ ᱫᱟᱢ ᱢᱟ ᱢᱮᱱᱟᱜ ᱜᱮᱭᱟ, ᱦᱚᱸ, ᱦᱚᱸ᱾ ᱚᱱᱟ ᱵᱟᱫᱮ ᱟᱨ 20 ᱴᱟᱠᱟ ᱜᱟᱱ ᱨᱮᱱᱟᱜ ᱦᱟᱺᱰᱤ ᱧᱩ ᱯᱩᱭᱥᱟᱹ ᱞᱤᱧ ᱮᱢᱟ ᱵᱤᱱᱟ, ᱠᱟᱹᱴᱤᱡ ᱟᱹᱞᱤᱧ ᱚᱲᱟᱜ ᱠᱟᱹᱴᱤᱡ ᱥᱮᱴᱮᱨ ᱟᱹᱞᱤᱧ ᱵᱤᱱ᱾ ᱟᱪᱪᱷᱟ, ᱦᱚᱸ, ᱴᱷᱤᱠ ᱜᱮᱭᱟ ᱛᱚᱵᱮ, ᱦᱮᱞᱟ᱾ ᱟᱪᱪᱷᱟ᱾ ᱦᱚᱸ᱾ ᱫᱮ, ᱫᱮ, ᱫᱮ᱾ ᱟᱪᱪᱷᱟ, ᱴᱷᱤᱠ, ᱴᱷᱤᱠ᱾ ᱱᱟ, ᱯᱩᱭᱥᱟᱹ ᱫᱚᱦᱚᱭ ᱵᱤᱱ᱾ ᱦᱚᱸ, ᱦᱩᱭᱱᱟ᱾ ᱟᱪᱪᱷᱟ, ᱴᱷᱤᱠ ᱜᱮᱭᱟ᱾ ᱦᱳᱭ, ᱫᱮᱞᱟ, ᱱᱩᱭ ᱠᱟᱹᱴᱤᱡ ᱤᱫᱤ ᱥᱮᱴᱮᱨ ᱦᱚᱴᱚ ᱟᱹᱞᱤᱧ ᱵᱤᱱ᱾ ᱤᱫᱤ ᱥᱮᱴᱮᱨ ᱵᱟ? ᱦᱳᱭ᱾ ᱟᱪᱪᱷᱟ, ᱥᱟᱭᱠᱮᱞ ᱵᱤᱱ ᱟᱹᱜᱩ ᱠᱟᱜᱼᱟ? ᱦᱳᱭ, ᱥᱟᱭᱠᱮᱞ ᱞᱤᱧ ᱟᱹᱜᱩ ᱠᱟᱜᱼᱟ᱾ ᱚ, ᱫᱮᱞᱟ, ᱫᱮᱞᱟ, ᱫᱮᱞᱟ᱾ ᱦᱳᱭ᱾ ᱮᱱᱟᱝ ᱠᱷᱚᱱ ᱨᱮᱸᱜᱮᱡ ᱛᱮ ᱛᱟᱦᱮᱸ ᱜᱚᱫ ᱱᱟ, ᱵᱩᱡᱷᱟᱹᱣ᱾ ᱪᱮᱫ ᱦᱚᱸ ᱚᱱᱠᱟ ᱵᱟᱹᱵᱤᱱ ᱠᱟᱹᱢᱤᱭᱟ ᱛᱚ? ᱟᱨ ᱵᱟᱝᱠᱷᱟᱱ ᱱᱟᱦᱟᱜ ᱢᱟ ᱤᱫᱤ ᱠᱟᱛᱮ ᱦᱟᱱᱛᱮ ᱨᱮᱞᱤᱧ ᱴᱟᱹᱭ ᱠᱟᱹᱵᱤᱱᱟ ᱱᱟᱦᱟᱜ᱾ ᱵᱟᱝᱟ, ᱵᱟᱝᱟ, ᱪᱮᱫ ᱦᱚᱸ ᱚᱱᱠᱟ ᱠᱚ ᱮᱱᱟ ᱵᱟᱹᱫᱽᱨᱩ ᱫᱟ ᱫᱚ ᱚᱠᱟᱭ? ᱭᱟ ᱱᱟᱦᱟᱜ ᱱᱟᱰᱮ ᱢᱤᱱᱟᱹᱧᱟ᱾ ᱢᱚᱫᱷᱩᱨᱚᱢ ᱫᱟ᱾ ᱦᱮᱸ᱾ ᱠᱟᱹᱴᱤᱡ ᱜᱚᱦᱚᱲ ᱧᱚᱜ ᱵᱮᱱ ᱥᱮ᱾ ᱜᱚᱦᱚᱲᱟᱹᱧ? ᱦᱮᱸ, ᱜᱚᱦᱚᱲ ᱧᱚᱜ ᱵᱮᱱ, ᱜᱚᱦᱚᱲ ᱧᱚᱜ ᱵᱮᱱ᱾ ᱜᱚᱦᱚᱲ ᱦᱩᱭ ᱯᱚᱨᱮ ᱵᱚᱱ ᱨᱚᱯᱚᱲᱟ, ᱦᱩᱭᱱᱟ? ᱦᱳᱭ, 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 ᱨᱚᱯᱚᱲᱟ᱾ ᱟᱞᱮ ᱞᱮ ᱜᱚᱦᱚᱲ ᱥᱟᱨᱮᱡᱟᱜ ᱵᱮᱱ ᱛᱟᱦᱮᱸᱫ ᱚᱱᱟ ᱫᱚ᱾ ᱤᱧ ᱵᱟᱠᱷᱨᱟ ᱜᱮᱯᱮ ᱫᱚᱦᱚ ᱞᱮᱫ? ᱟᱢ ᱵᱟᱠᱷᱨᱟ ᱜᱮᱞᱮ ᱫᱚᱦᱚ ᱞᱮᱫ ᱛᱟᱦᱮᱸᱫ ᱚᱱᱟ ᱫᱚ᱾ ᱱᱮ, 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 ᱥᱟᱵ ᱯᱮ, ᱥᱟᱵ ᱯᱮ᱾ ᱟᱪᱪᱷᱟ, ᱡᱷᱚᱢᱚᱨ ᱯᱟᱹᱭᱲᱤ ᱥᱚᱱᱟ ᱯᱟᱜᱽᱨᱟ᱾ ᱦᱮᱸ᱾ ᱠᱷᱚᱵᱚᱨ ᱚᱠᱟ ᱞᱮᱠᱟ ᱢᱮᱱᱟᱜᱼᱟ? ᱠᱷᱚᱵᱚᱨ ᱫᱚ ᱴᱷᱤᱠ ᱜᱮᱭᱟ᱾ ᱯᱩᱨᱟᱹ ᱵᱮᱥ ᱜᱮᱭᱟ᱾ ᱯᱩᱨᱟᱹ ᱵᱮᱥ ᱜᱮᱭᱟ? ᱦᱮᱸ, ᱯᱩᱨᱟᱹ ᱵᱮᱥ ᱜᱮᱭᱟ᱾ ᱛᱮᱦᱮᱧ ᱢᱤᱫᱴᱟᱝ ᱟᱹᱰᱤ ᱵᱮᱥ ᱯᱞᱟᱱ ᱤᱧ ᱟᱹᱜᱩ ᱠᱟᱜᱼᱟ᱾ ᱪᱮᱫ ᱯᱞᱟᱱ? ᱪᱮᱫ ᱯᱞᱟᱱ? ᱦᱮᱸ? ᱛᱮᱦᱮᱧ ᱫᱚ ᱢᱮᱨᱚᱢ ᱠᱩᱢᱵᱽᱲᱩ ᱵᱚᱱ ᱥᱮᱱᱚᱜᱼᱟ᱾ ᱢᱮᱨᱚᱢ ᱦᱳᱭ᱾ ᱟᱪᱪᱷᱟ, ᱢᱚᱫᱷᱩᱨᱚᱢ ᱫᱟ, ᱚᱠᱟᱨᱮ ᱢᱮᱨᱚᱢ ᱫᱚᱵᱚᱱ ᱧᱟᱢ ᱠᱚᱣᱟ, ᱢᱟᱥᱮ ᱞᱟᱹᱭ ᱵᱮᱱ? ᱢᱮᱨᱚᱢ ᱫᱚ ᱜᱚᱴᱟ ᱜᱮ ᱢᱮᱱᱟᱜ ᱠᱚᱣᱟ, ᱢᱮᱱᱠᱷᱟᱱ ᱢᱮᱨᱚᱢ ᱫᱚ ᱚᱠᱚᱭ ᱦᱚᱸ ᱵᱟᱠᱚ ᱠᱩᱢᱵᱽᱲᱩ ᱦᱚᱪᱚᱣᱟᱜᱼᱟ᱾ ᱦᱳᱭ᱾ ᱟᱵᱚ ᱫᱚ ᱢᱤᱫᱴᱟᱝ ᱯᱞᱟᱱ ᱦᱩᱭ ᱟᱵᱚᱱᱟ, ᱯᱞᱟᱱ᱾ ᱯᱞᱟᱱ ᱠᱟᱛᱮ ᱵᱚᱱ ᱠᱩᱢᱵᱽᱲᱩᱭᱟ᱾ ᱟᱪᱪᱷᱟ, ᱢᱟ ᱛᱚᱵᱮ ᱟᱵᱮᱱᱟᱜ ᱯᱞᱟᱱ᱾ ᱪᱮᱫ ᱯᱞᱟᱱ ᱯᱮ ᱵᱟᱲᱟᱭᱟ? ᱦᱚᱸ, ᱵᱟᱞᱮ ᱵᱟᱲᱟᱭᱟ᱾ ᱞᱟᱹᱭ ᱤᱧ ᱟᱸᱡᱚᱢ ᱯᱮ᱾ ᱟᱹᱛᱩ ᱨᱮ ᱟᱹᱜᱩᱭ ᱛᱟᱯᱮ᱾ ᱡᱟᱦᱟᱸᱭ ᱢᱮᱨᱚᱢ, ᱩᱱᱤ ᱢᱮᱨᱚᱢ ᱢᱟᱹᱞᱤᱠ ᱚᱸᱰᱮ ᱵᱚᱱ ᱥᱮᱱᱚᱜᱼᱟ, ᱢᱮᱛᱟᱭᱟᱵᱚᱱ, "ᱜᱚᱢᱠᱮ, ᱥᱮᱛᱟ ᱫᱚ ᱪᱮᱫᱟᱜ ᱵᱤᱱ ᱪᱟᱹᱰᱤᱭᱟᱹᱣ ᱠᱟᱫᱮᱭᱟ?" ᱵᱩᱡᱷᱟᱹᱣ ᱠᱮᱜᱼᱟ ᱵᱤᱱ? ᱦᱳᱭ᱾ ᱡᱩᱫᱤ ᱪᱟᱹᱰᱤᱭᱟᱹᱣ ᱢᱮᱨᱚᱢ ᱠᱷᱟᱱ, "ᱥᱮᱛᱟ ᱪᱮᱫᱟᱜ ᱵᱤᱱ ᱪᱟᱹᱰᱤᱭᱟᱹᱣ ᱠᱟᱫᱮᱭᱟ?" ᱟᱨ ᱡᱩᱫᱤ ᱦᱚᱨᱛᱮ ᱤᱫᱤᱭᱮ ᱠᱟᱱᱟ, "ᱦᱮ ᱜᱚᱢᱠᱮ, ᱥᱮᱛᱟ ᱫᱚ ᱪᱮᱫᱟᱜ ᱵᱤᱱ ᱤᱫᱤᱭᱮ ᱠᱟᱱᱟ?" ᱢᱮᱨᱚᱢ ᱫᱚ ᱟᱵᱚ ᱫᱚ ᱥᱮᱛᱟ ᱵᱚᱱ ᱫᱚᱥᱟᱭᱟ᱾ ᱤᱱᱟᱹ ᱛᱟᱭᱚᱢ, ᱤᱱᱟᱹ ᱠᱷᱟᱱ ᱩᱱᱤ ᱞᱟᱹᱭᱟᱭ, "ᱱᱩᱭ ᱢᱟ ᱢᱮᱨᱚᱢ ᱠᱟᱱᱟᱭ᱾" ᱦᱳᱭ᱾ ᱢᱤᱢᱤᱫ ᱦᱚᱲ ᱛᱮ ᱡᱷᱚᱛᱚ ᱦᱚᱲ ᱵᱚᱱ ᱞᱟᱹᱭᱟ, "ᱵᱟᱝᱟ, ᱥᱮᱛᱟ ᱠᱟᱱᱟᱭ, ᱥᱮᱛᱟ ᱠᱟᱱᱟᱭ, ᱥᱮᱛᱟ ᱠᱟᱱᱟᱭ, ᱥᱮᱛᱟ ᱠᱟᱱᱟᱭ᱾" ᱤᱱᱟᱹ ᱠᱷᱟᱱ ᱫᱚᱭ ᱟᱲᱟᱜ ᱜᱚᱫ ᱠᱟᱭᱟ᱾ ᱦᱚᱸ᱾ ᱚᱱᱟ ᱫᱟᱜ ᱧᱮᱞ ᱠᱟᱛᱮ ᱟᱵᱚ ᱫᱚᱵᱚᱱ ᱦᱚᱵᱚᱨ ᱮᱛᱮ ᱥᱤᱫᱷᱟᱹ ᱵᱚᱱ ᱦᱤᱡᱩᱜᱼᱟ᱾ ᱦᱤᱡᱩᱜᱼᱟ᱾ ᱴᱷᱤᱠ, ᱴᱷᱤᱠ᱾ ᱱᱚᱣᱟ ᱯᱞᱟᱱ ᱫᱚ ᱯᱩᱨᱟᱹ ᱯᱩᱨᱤ ᱜᱟᱱ ᱩᱛᱟᱹᱨᱚᱜᱼᱟ᱾ ᱜᱟᱱ ᱩᱛᱟᱹᱨᱚᱜᱼᱟ᱾ ᱨᱟᱹᱴᱩ, ᱨᱟᱹᱴᱩ, ᱨᱟᱹᱴᱩ᱾ ᱟᱨ ᱩᱱᱤ ᱢᱮᱨᱚᱢ ᱟᱹᱜᱩ ᱠᱟᱛᱮ ᱱᱚᱰᱮ ᱵᱚᱱ ᱡᱚᱢᱮᱭᱟ᱾ ᱨᱟᱹᱴᱩ, ᱨᱟᱹᱴᱩ᱾ ᱴᱷᱤᱠ ᱜᱮᱭᱟ ᱛᱚᱵᱮ᱾ ᱴᱷᱤᱠ ᱜᱮᱭᱟ, ᱴᱷᱤᱠ ᱜᱮᱭᱟ᱾ ᱪᱚᱞᱚ, ᱪᱚᱞᱚ ᱵᱚᱱ ᱥᱮᱱᱚᱜ᱾ ᱦᱮᱸ, ᱡᱷᱚᱢᱚᱨ ᱯᱟᱹᱭᱲᱤ ᱥᱚᱱᱟ ᱯᱟᱜᱽᱨᱟ, ᱦᱟᱯᱮ ᱛᱤᱸᱜᱩ ᱯᱮ᱾ ᱤᱧ ᱫᱚ ᱛᱮᱦᱮᱧ ᱫᱚ ᱚᱠᱚᱭ ᱛᱩᱞ ᱤᱫᱤᱭᱤᱧ? ᱚᱦᱚ, ᱮᱱᱟ ᱵᱚᱱ ᱪᱮ ᱯᱮ ᱦᱤᱲᱤᱧᱮᱜᱼᱟ ᱫᱤᱱ ᱫᱚ? ᱪᱟᱵᱟ ᱟᱠᱟᱫ ᱫᱚ ᱦᱤᱲᱤᱧ᱾ ᱪᱚᱞᱚ, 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 ᱥᱟᱵᱮ ᱢᱮ᱾ ᱛᱩᱞᱤᱧ ᱯᱮ, ᱛᱩᱞᱤᱧ ᱯᱮ᱾ ᱟᱭᱳ ᱨᱮ ᱢᱟ᱾ ᱠᱷᱟᱹᱞᱤ ᱯᱩᱭᱥᱟᱹ ᱯᱮ ᱤᱫᱤᱭᱟ᱾ ᱭᱟᱢ ᱚᱠᱟᱭᱮᱱᱟ? ᱫᱮᱞᱟ, ᱫᱮᱞᱟ, ᱚᱰᱚᱠᱚᱜ ᱢᱮ᱾ ᱪᱮᱫ ᱜᱚ? ᱦᱮᱡ ᱮᱱᱟᱢ ᱵᱟᱝ? ᱦᱳᱭ, ᱦᱮᱡ ᱮᱱᱟᱹᱧ, ᱱᱚᱜᱼᱚᱭ ᱱᱩᱭ ᱟᱹᱜᱩ ᱠᱮᱫᱮᱭᱟ᱾ ᱟᱹᱜᱩ ᱠᱮᱫᱮᱭᱟ ᱵᱤᱱ ᱵᱟᱝ? ᱪᱮᱫ ᱢᱟᱥᱮ, ᱦᱳᱭ, ᱦᱮᱸ᱾ ᱵᱮᱲᱟ ᱦᱚᱸ ᱟᱹᱰᱤ ᱚᱠᱛᱚ ᱦᱩᱭᱱᱟ᱾ ᱢᱮᱨᱚᱢ ᱠᱚᱫᱚ ᱡᱚᱛᱚ ᱠᱚ ᱟᱲᱟᱜ ᱪᱟᱵᱟ ᱟᱠᱟᱫ ᱠᱚᱣᱟ, ᱱᱩᱭ ᱦᱚᱸᱠᱚ ᱛᱚᱞ ᱦᱟᱛᱟᱲ ᱟᱠᱟᱫᱮ ᱜᱮ ᱛᱟᱦᱮᱸᱫ᱾ ᱟᱪᱪᱷᱟ᱾ ᱟᱫᱚ ᱦᱳᱭ, ᱨᱮᱸᱜᱮᱡ ᱟᱠᱟᱫᱮᱭᱟ, ᱟᱫᱚ ᱚᱱᱛᱮ ᱜᱟᱹᱰᱭᱟᱹ ᱥᱮᱱ ᱤᱫᱤ ᱛᱮ ᱚᱱᱛᱮ ᱨᱮ ᱪᱟᱹᱰᱭᱟᱹᱣ ᱦᱚᱴᱚ ᱠᱟᱭ ᱢᱮ᱾ ᱪᱟᱹᱰᱭᱟᱹᱣ ᱦᱚᱴᱚ ᱠᱟᱭ ᱢᱮ᱾ ᱦᱳᱭ᱾ ᱨᱮᱸᱜᱮᱡ ᱟᱠᱟᱫᱮᱭᱟ ᱵᱟᱝ? ᱦᱳᱭ᱾ ᱚᱱᱛᱮ ᱦᱟᱯᱮ ᱤᱫᱤᱭᱮ ᱠᱟᱱᱟ᱾ ᱦᱮᱸ᱾ ᱯᱟᱞᱦᱟ ᱠᱚᱫᱚ ᱯᱮ ᱮᱢᱟᱫᱮ ᱛᱟᱦᱮᱸᱫ ᱥᱮ ᱵᱟᱝᱟ? ᱦᱳᱭ, ᱢᱤᱫ ᱰᱷᱟᱹᱣᱨᱟᱹ ᱯᱟᱞᱦᱟ ᱜᱮ ᱡᱚᱢ ᱞᱮᱜᱼᱟ᱾ ᱚ ᱦᱚᱸ᱾ ᱟᱪᱪᱷᱟ, ᱟᱪᱪᱷᱟ, ᱴᱷᱤᱠ ᱜᱮᱭᱟ, ᱛᱚᱵᱮ ᱚᱱᱛᱮᱧ ᱤᱫᱤᱭᱮ ᱠᱟᱱᱟ, ᱦᱳᱭ᱾ ᱦᱳᱭ᱾ ᱢᱟ, ᱨᱚᱯᱚᱲ ᱵᱟᱲᱟ ᱦᱳᱭ, ᱢᱟ, ᱚᱱᱛᱮ ᱤᱫᱤᱭᱮᱢ᱾ ᱦᱳᱭ, ᱤᱧ ᱱᱩᱭ ᱱᱟᱦᱟᱜ ᱟᱹᱠᱷᱨᱤᱧ ᱦᱟᱺᱰᱤ ᱠᱤᱨᱤᱧ ᱜᱚᱫ ᱟᱭ ᱠᱟᱱᱟ᱾ ᱦᱚᱸ, ᱦᱚᱸ᱾ ᱦᱳᱭ᱾ ᱥᱮ ᱪᱮᱫ ᱮᱢ ᱞᱟᱹᱭᱟ? ᱦᱳᱭ᱾ ᱟᱹᱰᱤ ᱞᱟᱸᱜᱟ ᱵᱩᱡᱷᱟᱹᱣ ᱜᱚᱫ ᱱᱟ ᱵᱩᱡᱷᱟᱹᱣ᱾ ᱥᱟᱺᱜᱤᱧ ᱦᱚᱸ ᱥᱟᱺᱜᱤᱧ ᱜᱮ ᱛᱟᱯᱮᱭᱟ ᱥᱮ? ᱫᱮᱞᱟ, ᱫᱮᱞᱟ᱾ ᱛᱮᱦᱮᱧ ᱫᱚ ᱵᱮᱥ ᱞᱮᱠᱟᱱ ᱡᱚᱢ ᱦᱚᱪᱚ ᱢᱮ, ᱫᱮᱞᱟ᱾ ᱦᱤᱡᱩᱜ, ᱦᱤᱡᱩᱜ᱾ ᱞᱚᱜᱚᱱ ᱦᱤᱡᱩᱜ ᱢᱮᱥᱮ᱾ ᱟᱹᱰᱤ ᱴᱮᱥᱴ ᱧᱚᱜ ᱠᱟᱜᱼᱟ ᱜᱚᱢᱠᱮ᱾ ᱟᱹᱰᱤ ᱴᱮᱥᱴ ᱴᱮᱥᱴ ᱵᱟᱝ? ᱦᱚᱸ᱾ ᱪᱮᱫ ᱥᱤᱵᱤᱞ ᱜᱮ ᱛᱟᱦᱮᱸ, ᱢᱚᱴᱟᱢᱩᱴᱤ ᱵᱮᱥ ᱜᱮ ᱟᱞᱚᱢ ᱢᱮᱱᱟ, ᱩᱱᱤ ᱵᱩᱰᱷᱤ ᱟᱞᱮ ᱱᱚᱣᱟ ᱥᱩᱨ ᱨᱮᱫᱚ ᱯᱩᱨᱟᱹ ᱯᱷᱮᱢᱟᱥ᱾ ᱟᱹᱰᱤ ᱠᱚᱲᱟ ᱦᱟᱺᱰᱤ ᱥᱤᱵᱤᱞ ᱛᱟᱭᱟ, ᱵᱟᱲᱟᱭ ᱠᱮᱜᱼᱟ᱾ ᱦᱚᱸ᱾ ᱟᱪᱪᱷᱟ᱾ ᱱᱟ᱾ ᱟᱪᱪᱷᱟ, ᱴᱷᱤᱠ ᱜᱮᱭᱟ, ᱴᱷᱤᱠ, ᱴᱷᱤᱠ᱾ ᱦᱮᱸ᱾ ᱮ ᱜᱚ! ᱪᱮᱫ? ᱪᱮᱫ ᱟᱢ ᱫᱚ ᱢᱮᱨᱚᱢ ᱫᱚ ᱵᱟᱝ ᱧᱩᱛᱟᱹ ᱢᱮ, ᱥᱮᱛᱟ ᱦᱚᱯᱚᱱ ᱟᱹᱜᱩ ᱠᱟᱛᱮᱢ ᱦᱮᱡ ᱮᱱᱟ ᱵᱟ? ᱮ ᱜᱚ, ᱱᱚᱣᱟ ᱫᱚ ᱪᱮᱫ ᱠᱟᱛᱷᱟᱢ ᱞᱟᱹᱭᱮᱜᱼᱟ? ᱥᱮᱛᱟ ᱦᱚᱯᱚᱱ ᱫᱚ ᱵᱟᱝᱟ ᱜᱚ, ᱩᱱᱤ ᱫᱚ ᱜᱚᱞᱟ ᱵᱚᱫᱟ ᱠᱟᱱ ᱫᱚᱭ᱾ ᱜᱚᱞᱟ ᱵᱚᱫᱟ ᱱᱟᱭ ᱡᱟᱱᱛᱮᱫ ᱵᱚᱫᱟ, ᱩᱱᱤ ᱫᱚ ᱥᱮᱛᱟ ᱠᱟᱱᱟ, ᱡᱷᱚᱛᱚ ᱦᱚᱲ ᱯᱟᱨᱟ ᱠᱚ ᱞᱟᱹᱭᱟᱹᱧ ᱠᱟᱱᱟ᱾ ᱥᱮᱛᱟ ᱠᱟᱱᱟᱭ? ᱟᱨ ᱵᱟ ᱥᱮᱛᱟ᱾ ᱭᱟ, ᱤᱧ ᱦᱚᱸᱧ ᱧᱮᱞ ᱟᱠᱟᱫᱮ ᱫᱚ, ᱤᱧᱟᱜ ᱢᱮᱫ ᱛᱮᱧ ᱧᱮᱞ ᱟᱠᱟᱫᱮᱭᱟ, ᱩᱱᱤ ᱫᱚ ᱢᱮᱨᱚᱢ ᱵᱚᱫᱟ ᱠᱟᱱᱟᱭ᱾ ᱟᱨ ᱱᱩᱭ ᱟᱹᱥᱩᱞᱤᱡ ᱦᱚᱸ, ᱟᱢ ᱫᱚ ᱢᱮᱨᱚᱢ ᱢᱟ ᱡᱚᱴᱟᱣ ᱢᱮᱭᱟ, ᱥᱮᱛᱟ ᱦᱚᱯᱚᱱᱮᱢ ᱟᱹᱥᱩᱞ ᱠᱮᱫᱮᱭᱟ᱾ ᱥᱮᱛᱟ? ᱟᱨ ᱵᱟ ᱥᱮᱛᱟ᱾ ᱥᱮᱛᱟ ᱠᱚᱫᱚ ᱵᱟᱝ ᱠᱟᱱᱟ, ᱩᱱᱤ ᱫᱚ ᱢᱮᱨᱚᱢ ᱠᱟᱱᱟ, ᱚᱠᱚᱭ ᱞᱟᱹᱭᱟᱫ ᱢᱮᱭᱟ ᱥᱮᱛᱟ ᱫᱚ? ᱞᱟᱹᱭᱟᱹᱧ ᱠᱟᱱᱟ ᱠᱚ ᱪᱮᱛᱟ᱾ ᱦᱮᱸ ᱜᱚᱝᱠᱮ, ᱟᱫᱚ ᱟᱹᱞᱤᱧ ᱫᱚ ᱵᱚᱠᱟ ᱵᱚᱠᱟ ᱵᱤᱱ ᱧᱮᱞ ᱠᱮᱫ ᱛᱮᱞᱤᱧ ᱵᱤᱱ ᱮᱲᱮ ᱠᱮᱫ ᱞᱤᱧᱟ ᱥᱮ ᱪᱮᱫ ᱞᱮᱠᱟ? ᱟᱨ ᱚᱠᱚᱭ ᱞᱟᱹᱭᱟᱫ ᱢᱮᱭᱟ ᱩᱱᱤ ᱟᱵᱚ ᱥᱮᱛᱟ ᱴᱚᱞᱟ ᱨᱮ ᱩᱱᱠᱩ ᱯᱮᱲᱟ ᱜᱤᱫᱽᱨᱟᱹ ᱠᱚ ᱦᱮᱡ ᱟᱠᱟᱱᱟ ᱡᱟᱦᱟᱸ ᱛᱤᱱᱟᱹᱜ, ᱢᱤᱫᱴᱤᱡ ᱦᱚᱸ ᱵᱟᱝᱟ, ᱵᱟᱨᱭᱟ ᱦᱚᱸ ᱵᱟᱝᱟ, ᱢᱚᱬᱮ ᱦᱚᱲ ᱠᱚ ᱞᱟᱹᱭᱟᱫᱤᱧᱟ ᱥᱮᱛᱟ ᱠᱟᱱᱟᱭ ᱩᱱᱤ ᱫᱚ᱾ ᱢᱚᱬᱮ ᱦᱚᱲ ᱠᱚ ᱞᱟᱹᱭᱟᱫ ᱢᱮᱭᱟ? ᱟᱨ ᱵᱟ ᱪᱮᱛᱟ᱾ ᱟᱵᱚ ᱟᱹᱛᱩ ᱨᱮᱫᱚ ᱚᱠᱚᱭ ᱚᱲᱟᱜ ᱨᱮ ᱯᱮᱲᱟ ᱦᱚᱲ ᱫᱚᱠᱚ ᱦᱮᱡ ᱟᱠᱟᱱᱟ? ᱩᱱᱠᱩ ᱛᱟᱠᱚ ᱚᱲᱟᱜ ᱨᱮ᱾ ᱪᱩᱸᱰᱤ ᱛᱟᱠᱚ ᱚᱲᱟᱜ ᱨᱮ ᱯᱮᱲᱟ ᱠᱚ ᱦᱮᱡ ᱟᱠᱟᱱᱟ? ᱯᱩᱱᱭᱟᱹ ᱠᱩᱲᱤ ᱟᱨ ᱢᱤᱫᱴᱟᱝ ᱠᱚᱲᱟ᱾ ᱯᱩᱱᱭᱟᱹ ᱠᱩᱲᱤ ᱢᱤᱫᱴᱟᱝ ᱠᱚᱲᱟ? ᱟᱨ ᱵᱟ ᱪᱮᱛᱟ᱾ ᱩᱱᱤ ᱠᱚᱲᱟ ᱫᱚ ᱵᱟᱝᱨᱟ ᱧᱚᱜ ᱜᱮᱭᱟ ᱥᱮ? ᱵᱟᱝᱨᱟ ᱧᱚᱜ ᱜᱮᱭᱟᱭ, ᱦᱚᱸ᱾ ᱯᱩᱨᱟᱹ ᱪᱮᱫ ᱞᱮᱠᱟ ᱠᱚ ᱥᱟᱡᱟᱣ ᱟᱠᱟᱱᱟ ᱵᱟᱲᱟᱭᱟ ᱥᱮ? ᱚ, ᱦᱚᱸ, ᱴᱷᱤᱠᱟᱹ ᱟᱠᱟᱫ ᱠᱚᱣᱟᱹᱧ᱾ ᱟᱨ ᱩᱱᱠᱩ ᱦᱚᱲ ᱫᱚ ᱦᱚᱲ ᱟᱹᱰᱤ ᱜᱟᱱ ᱠᱚ ᱮᱲᱮ ᱟᱠᱟᱫ ᱠᱚᱣᱟ᱾ ᱮᱲᱮ? ᱦᱳᱭ, ᱦᱟᱱᱟ ᱱᱚᱣᱟ ᱠᱟᱛᱷᱟ ᱞᱟᱹᱭ ᱠᱟᱛᱮ ᱦᱚᱲ ᱨᱮᱱ ᱢᱮᱨᱚᱢ ᱠᱚ, ᱥᱩᱠᱨᱤ ᱠᱚ ᱡᱷᱚᱛᱚ ᱠᱚ ᱡᱚᱢ ᱟᱠᱟᱫ ᱠᱚᱣᱟ᱾ ᱦᱚᱸ, ᱟᱨ ᱩᱱᱠᱩ ᱟᱲᱟ ᱨᱮ ᱤᱧᱤᱧ ᱧᱮᱞ ᱟᱠᱟᱫ, ᱤᱧ᱾ ᱧᱮᱞ ᱟᱠᱟᱫ? ᱦᱚᱸ᱾ ᱪᱚᱞᱚ ᱥᱮ, ᱪᱚᱞᱚ, ᱪᱚᱞᱚ᱾ ᱚᱸᱰᱮ ᱤᱫᱤ ᱵᱤᱱᱟ᱾ ᱪᱚᱞᱚ᱾ ᱤᱫᱤ ᱵᱤᱱᱟ, ᱦᱮᱸ? ᱪᱚᱞᱚ, ᱤᱫᱤ ᱞᱤᱧ ᱪᱚᱞᱚ, ᱢᱮ᱾ ᱪᱚᱞᱚ᱾ ᱩᱱᱠᱩ 12 ᱵᱚ ᱵᱟᱡᱟᱜᱼᱟ᱾ ᱦᱚᱸ, ᱪᱚᱞᱚ 12 ᱵᱚᱱ ᱵᱟᱡᱟᱜᱼᱟ᱾ ᱚᱠᱟ ᱠᱷᱚᱱᱟᱜ ᱪᱟᱞᱟᱣ ᱦᱩᱭᱩᱜᱼᱟ, ᱵᱩᱡᱷᱟᱹᱣ?